ᱞᱚᱵᱚ ᱦᱟᱸᱥᱫᱟ ᱫᱚᱭ ᱜᱚᱡ ᱮᱱᱟ᱾ ᱥᱚᱛᱛᱤ? ᱦᱮᱸ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱷᱟᱸᱠ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱷᱟᱸᱠ ᱠᱟᱛᱮ ᱛᱮᱦᱮᱧᱟᱜ ᱵᱷᱤᱰᱤᱭᱳᱧ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱞᱚᱵᱚ ᱜᱟᱹᱭ ᱠᱤ ᱱᱤᱭᱮ ᱜᱮ ᱯᱟᱨᱴ 3᱾ ᱦᱟᱱᱟ ᱠᱚᱨᱮ ᱫᱚ ᱟᱭᱢᱟ ᱠᱤᱪᱷᱩᱧ ᱢᱮᱱ ᱠᱟᱫᱟ, ᱮᱵᱟᱨᱮ ᱱᱟᱣᱟ ᱠᱟᱛᱷᱟ ᱟᱸᱡᱚᱢᱚᱜ ᱠᱟᱱᱟ ᱥᱮ ᱪᱮᱫ, ᱞᱚᱵᱚ ᱦᱟᱸᱥᱫᱟᱭ ᱜᱚᱡ ᱟᱠᱟᱱᱟ᱾ ᱵᱚᱞᱮᱱ ᱠᱤ? ᱤᱧ ᱫᱚ ᱵᱟᱹᱧ ᱢᱮᱱᱫᱟ, ᱩᱱᱠᱩ ᱜᱮᱠᱚ ᱢᱮᱱᱫᱟ᱾ ᱥᱟᱞᱚᱢᱤ ᱵᱮᱜᱚᱨ ᱛᱮ ᱡᱤᱱᱫᱟ ᱵᱟᱭ ᱛᱟᱦᱮᱱᱟ, ᱪᱮ ᱡᱤᱣᱤᱫ ᱵᱟᱭ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱛᱮ ᱞᱚᱵᱚ ᱦᱟᱸᱥᱫᱟ ᱫᱚᱭ ᱜᱚᱡ ᱮᱱᱟ᱾ ᱱᱩᱠᱩ ᱜᱮᱠᱚ ᱢᱮᱱᱫᱟ ᱥᱮ ᱪᱮᱫ ᱞᱚᱵᱚ ᱦᱟᱸᱥᱫᱟᱭ ᱜᱚᱡ ᱟᱠᱟᱱᱟ᱾ ᱟᱹᱰᱤ ᱵᱷᱟᱹᱞᱤ ᱠᱟᱛᱷᱟ ᱠᱚ ᱤᱭᱟᱹ ᱠᱮᱫᱟ, ᱞᱟᱹᱭ ᱟᱹᱫᱤᱧᱟ ᱠᱚ, ᱢᱟᱱᱮ ᱞᱚᱵᱚ ᱦᱟᱸᱥᱫᱟ ᱥᱮ ᱪᱮᱫ ᱮ ᱜᱚᱡ ᱮᱱᱟ᱾ ᱵᱟ, ᱟᱹᱰᱤ ᱥᱟᱱᱛᱤᱧ ᱤᱭᱟᱹ ᱠᱮᱫᱟ, ᱟᱹᱰᱤ ᱥᱟᱱᱛᱤᱧ ᱵᱩᱡᱽ ᱠᱮᱫᱟ᱾ ᱦᱟᱹᱱᱤ ᱡᱟᱦᱟᱸᱭ ᱜᱚᱡ ᱮᱱᱟ, ᱩᱱᱤ ᱠᱩᱲᱤ, ᱩᱱᱤ ᱦᱚᱸ ᱡᱟᱹᱱᱤᱡ ᱟᱛᱢᱟ ᱤᱭᱟᱹᱭᱮᱱ ᱛᱟᱭᱟ, ᱛᱨᱤᱯᱛᱤᱭᱮᱱ ᱛᱟᱭᱟ᱾ ᱢᱤᱫᱴᱤᱡ ᱠᱩᱲᱤ ᱦᱮᱨᱮᱥᱢᱮᱱᱴ ᱠᱟᱛᱮ ᱮᱢ ᱜᱚᱡ ᱠᱮᱫᱮᱭᱟ, ᱟᱢ ᱫᱚ ᱪᱮᱫ ᱮᱢ ᱢᱮᱱᱫᱟ? ᱡᱤᱣᱮᱫ ᱮᱢ ᱛᱟᱦᱮᱱᱟ ᱫᱷᱤᱨᱤ ᱞᱮᱠᱟ? ᱫᱷᱤᱨᱤ ᱪᱮᱫ ᱞᱮᱠᱟ ᱤᱭᱟᱹ ᱜᱮ ᱛᱟᱦᱮᱱᱟ, ᱵᱟᱝ ᱤᱭᱟᱹᱜᱼᱟ, ᱥᱮᱨᱚᱠᱚᱢ ᱜᱮ ᱟᱢ ᱫᱚ ᱢᱮᱱᱫᱟ ᱤᱧ ᱦᱚᱸ ᱚᱱᱠᱟ ᱜᱤᱧ ᱛᱟᱦᱮᱱᱟ? ᱚᱱᱟ ᱫᱚ ᱵᱟᱝ, ᱟᱢ ᱫᱚ ᱢᱟᱹᱱᱢᱤ ᱡᱚᱱᱚ ᱠᱟᱱᱟᱢ, ᱟᱢ ᱦᱚᱸᱢ ᱜᱚᱡᱚᱜ ᱜᱮᱭᱟ᱾ ᱦᱚᱲ ᱠᱟᱸᱫᱟᱣ ᱠᱟᱛᱮ ᱫᱚ ᱵᱟᱝ ᱦᱩᱭᱩᱜᱼᱟ ᱛᱚ, ᱚᱱᱟ ᱦᱚᱸ ᱟᱢ ᱦᱚᱸ ᱯᱷᱚᱞᱟᱣᱟᱢ ᱜᱮᱭᱟ᱾ ᱯᱟᱯ ᱠᱟᱣᱠᱮ ᱪᱷᱟᱲᱮ ᱱᱟ, ᱯᱟᱯ ᱪᱷᱟᱲᱮ ᱱᱟ ᱵᱟᱯ ᱠᱮ, ᱚᱱᱟ ᱫᱚᱢ ᱟᱸᱡᱚᱢ ᱟᱠᱟᱫ ᱜᱮᱭᱟ ᱥᱮ ᱚᱱᱟ ᱠᱟᱛᱷᱟ ᱫᱚ? ᱴᱷᱤᱠ ᱛᱮᱢᱱᱤ ᱟᱢ ᱦᱚᱸ ᱥᱮᱢ ᱞᱚᱦᱚᱢᱮᱱᱟ, ᱥᱟᱹᱨᱤ ᱪᱚ ᱱᱟᱹᱥᱤ ᱪᱚ, ᱠᱤᱱᱛᱩ ᱱᱚᱣᱟ ᱠᱟᱛᱷᱟ ᱫᱚ ᱟᱹᱰᱤ ᱜᱮ ᱠᱷᱩᱥᱤ ᱜᱤᱧ ᱟᱹᱭᱠᱟᱹᱣ ᱠᱮᱫᱟ ᱡᱮ ᱞᱚᱵᱚ ᱦᱟᱸᱥᱫᱟᱭ ᱜᱚᱡ ᱮᱱᱟ ᱥᱟᱹᱨᱤ ᱥᱮ ᱱᱟᱹᱥᱤ᱾ ᱮᱲᱮ ᱠᱟᱛᱷᱟᱭ ᱢᱮᱱᱮᱫ ᱠᱷᱟᱱ ᱩᱱᱤᱭᱟᱜ ᱰᱮᱠᱮᱨ ᱦᱚᱸ ᱠᱟᱥᱨᱟᱜᱼᱟ᱾ ᱞᱚᱵᱚ ᱦᱟᱸᱥᱫᱟ ᱫᱚᱭ ᱜᱚᱡ ᱮᱱᱟ᱾ ᱛᱚ ᱱᱚᱣᱟ ᱫᱚ ᱦᱩᱭᱩᱜ ᱠᱟᱱᱟ ᱢᱤᱫᱴᱮᱡ ᱯᱷᱮᱠ ᱵᱷᱤᱰᱤᱭᱳ᱾ ᱱᱩᱭ ᱫᱚ ᱯᱷᱮᱠ ᱵᱷᱤᱰᱤᱭᱳ ᱡᱟᱹᱱᱤᱡ ᱤᱭᱟᱹᱭ ᱮᱢ ᱠᱟᱣᱫᱮᱭᱟ ᱯᱚᱭᱥᱟ, ᱞᱚᱵᱚ ᱜᱮ ᱡᱟᱹᱱᱤᱡ ᱮᱢ ᱠᱟᱣᱫᱮ ᱡᱮ ᱤᱧ ᱱᱚᱣᱟ ᱱᱤᱭᱟᱹ ᱵᱷᱤᱰᱤᱭᱳ ᱡᱩᱛ ᱢᱮ, ᱡᱮ ᱤᱧ ᱡᱟᱛᱮ ᱡᱤᱣᱮᱫ ᱛᱮᱜᱮ ᱜᱚᱡ ᱠᱤᱧ ᱢᱮ, ᱚᱱᱟ ᱞᱟᱹᱜᱤᱫ ᱱᱩᱭ ᱵᱷᱤᱰᱤᱭᱳ ᱡᱩᱛ ᱮ ᱦᱮᱡ ᱟᱠᱟᱱᱟ, ᱡᱟᱛᱮ ᱤᱭᱟᱹ ᱚᱱᱟ ᱠᱚᱱᱴᱨᱳᱵᱷᱟᱨᱥᱤ ᱵᱟᱝ ᱦᱩᱭᱩᱜ ᱠᱟᱱᱟ, ᱤᱭᱟᱹ ᱱᱩᱭ ᱞᱚᱵᱚ ᱜᱮ ᱱᱤᱭᱟᱹ ᱦᱟᱱᱟ ᱱᱚᱣᱟ ᱨᱳᱥᱴᱟᱨ ᱠᱚ ᱤᱧ ᱞᱮᱠᱟ ᱵᱷᱤᱰᱤᱭᱳ ᱠᱚ ᱡᱩᱛ ᱫᱟ, ᱨᱳᱥᱴ ᱠᱟᱱᱟ ᱠᱚ, ᱛᱚ ᱚᱱᱟ ᱠᱚ ᱡᱟᱹᱱᱤᱡ ᱧᱮᱞ ᱫᱟᱭ, ᱵᱟᱭ ᱥᱟᱦᱟᱣ ᱫᱟᱲᱮᱭᱟᱜ ᱠᱟᱱᱟ, ᱟᱫᱚ ᱚᱱᱟ ᱞᱟᱹᱜᱤᱫ ᱢᱮᱱᱫᱟᱭ ᱤᱭᱟᱹ ᱫᱚᱭ ᱜᱚᱡ ᱮᱱᱟ, ᱞᱚᱵᱚ ᱜᱟᱹᱭ ᱫᱚᱭ ᱜᱚᱡ ᱮᱱᱟ, ᱚᱱᱟ ᱞᱟᱹᱜᱤᱫ ᱦᱚᱲ ᱯᱚᱭᱥᱟ ᱮᱢ ᱠᱟᱛᱮ ᱡᱟᱹᱱᱤᱡ ᱵᱷᱤᱰᱤᱭᱳ ᱡᱩᱛ ᱦᱚᱪᱚᱭᱮᱫ ᱠᱚᱣᱟ᱾ ᱥᱤᱸᱫᱽᱨᱤ ᱠᱟᱛᱷᱟ ᱠᱟᱱᱟ ᱞᱟᱹᱜᱤᱫ ᱛᱚ ᱚᱠᱟ ᱤᱭᱟᱹ ᱨᱮᱪᱚᱭ ᱪᱩᱠᱩ ᱟᱠᱟᱱ, ᱚᱠᱟ ᱵᱷᱩᱜ ᱨᱮᱪᱚᱭ ᱪᱩᱠᱩ ᱟᱠᱟᱱ, ᱢᱤᱫᱴᱮᱡ ᱨᱤᱯᱞᱟᱭ ᱵᱷᱤᱰᱤᱭᱳ ᱵᱟᱭ ᱮᱢ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱦᱚᱲ ᱯᱚᱭᱥᱟ ᱮᱢ ᱠᱟᱛᱮ ᱡᱟᱹᱱᱤᱡ ᱢᱮᱱᱫᱟ ᱡᱮ ᱞᱚᱵᱚ ᱦᱟᱸᱥᱫᱟᱭ ᱜᱚᱡ ᱮᱱᱟ᱾ ᱵᱚᱞᱮᱱ ᱠᱤ? ᱟᱢ ᱫᱚ ᱵᱟᱢ ᱞᱚᱦᱚᱢ ᱟᱠᱟᱱᱟ ᱵᱟᱝ, ᱚᱠᱟᱨᱮᱢ ᱪᱩᱠᱩ ᱟᱠᱟᱱᱟ? ᱟᱢ ᱫᱚ ᱜᱚᱡ ᱞᱮᱱᱠᱷᱟᱡ ᱜᱮᱢ ᱵᱷᱟᱹᱞᱤ᱾ ᱱᱤᱨᱞᱚᱡᱽᱡᱚ ᱮᱸᱜᱽᱲᱟᱝ ᱜᱮ, ᱟᱢ ᱫᱚ ᱯᱨᱤᱛᱷᱤᱵᱤ ᱨᱮ ᱢᱤᱫᱴᱮᱡ ᱵᱳᱡᱽ ᱠᱟᱱᱟᱢ, ᱫᱮᱲᱟ ᱫᱟ ᱠᱷᱟᱹᱞᱤ ᱫᱮᱥ ᱵᱤᱫᱮᱥ ᱨᱮ ᱤᱭᱟᱹ ᱠᱟᱛᱮ ᱵᱷᱟᱹᱞᱤ ᱵᱷᱟᱹᱞᱤ ᱢᱚᱡᱽ ᱜᱮ ᱥᱟᱹᱵᱟᱹᱥᱚᱜ ᱠᱟᱱᱟ᱾ ᱟᱨ ᱱᱚᱛᱮ ᱵᱟᱨᱭᱟ ᱯᱮᱭᱟ ᱵᱟᱹᱦᱩ ᱛᱟᱢ, ᱢᱤᱲᱦᱤ ᱤᱝᱲᱟᱝ ᱜᱮᱱᱮᱡ, ᱩᱱᱠᱩ ᱛᱤᱱᱟᱹᱜ ᱠᱚᱥᱴᱚ ᱠᱟᱛᱮ ᱜᱤᱫᱽᱨᱟᱹ ᱠᱚ ᱦᱟᱨᱟᱭᱮᱫ ᱠᱚ ᱛᱟᱢᱟ, ᱚᱱᱟ ᱦᱩᱥ ᱦᱮᱱᱟᱜ ᱛᱟᱢᱟ? ᱟᱢ ᱫᱚ ᱰᱟᱺᱜᱩᱣᱟᱹ ᱠᱚᱲᱟ ᱞᱮᱠᱟ ᱦᱟᱱᱟ ᱫᱮᱥ ᱵᱤᱫᱮᱥᱮᱢ ᱫᱟᱬᱟᱱ ᱠᱟᱱᱟ, ᱢᱚᱡᱽ ᱢᱚᱡᱮᱢ ᱡᱚᱢ ᱮᱫᱟ, ᱨᱮᱥᱴᱩᱨᱮᱱᱴ ᱠᱚᱨᱮ, ᱤᱭᱟᱹ ᱠᱚᱨᱮ, ᱦᱳᱴᱮᱞ ᱠᱚᱨᱮ ᱢᱚᱡᱽ ᱜᱮᱢ ᱜᱤᱛᱤᱡ ᱟᱸᱜᱟᱭᱮᱫᱟ, ᱯᱚᱭᱥᱟ ᱛᱟᱦᱮᱱ ᱛᱮ ᱟᱨ ᱟᱢᱨᱮᱱ ᱜᱤᱫᱽᱨᱟᱹ ᱫᱚ ᱫᱮᱲ ᱤᱭᱟᱹ ᱠᱮᱫᱮᱭᱟᱢ, ᱵᱩᱥᱟᱹᱜ ᱦᱚᱪᱚ ᱠᱮᱫᱮᱭᱟᱢ ᱟᱢ ᱵᱟᱹᱦᱩ ᱫᱚ, ᱟᱨ ᱱᱤᱛᱚᱜ ᱫᱚ ᱦᱟᱹᱱᱤ ᱯᱷᱚᱛ ᱯᱷᱮᱞᱟᱣ ᱠᱮᱫᱮᱭᱟᱢ, ᱛᱤᱱᱟᱹᱜ ᱠᱚᱥᱴᱚ ᱠᱟᱛᱮ ᱤᱭᱟᱹᱭᱮ ᱠᱟᱱᱟᱭ, ᱱᱤᱨᱞᱚᱡᱽᱡᱚ ᱤᱝᱲᱟᱝ ᱜᱮᱱᱮᱡ ᱮᱢ᱾ ᱠᱷᱩᱵ ᱥᱟᱹᱵᱟᱹᱥᱮᱢ ᱞᱮᱠᱷᱟᱜ ᱠᱟᱱᱟ ᱡᱮ ᱤᱧ ᱞᱮᱠᱟᱱ ᱵᱷᱟᱹᱞᱤ ᱦᱚᱲ ᱯᱨᱤᱛᱷᱤᱵᱤ ᱨᱮ ᱵᱟᱹᱱᱩᱜ ᱠᱚᱣᱟ᱾ ᱫᱳᱜᱽᱞᱟ ᱜᱮᱱᱮᱡ ᱮᱢ, ᱟᱢ ᱞᱮᱠᱟᱱ ᱫᱳᱜᱽᱞᱟ ᱦᱚᱲ ᱱᱚᱣᱟ ᱯᱨᱤᱛᱷᱤᱵᱤ ᱨᱮ ᱵᱟᱹᱱᱩᱜ ᱟᱠᱟᱫ ᱠᱚᱣᱟ᱾ ᱰᱷᱮᱝᱱᱟ ᱪᱳᱫᱟ ᱜᱮᱱᱮᱡ ᱮᱢ᱾ নিঃসন্দেহে তুই ঠিক কথা বলেছিস। ᱟᱨ ᱚᱠᱚᱭᱴᱟᱜ ᱵᱷᱤᱰᱤᱭᱳᱭ ᱢᱮᱱᱫᱟ ᱡᱮ ᱤᱭᱟᱹ ᱜᱮ ᱱᱩᱭ ᱫᱚᱠᱚ ᱯᱷᱟᱸᱥᱟᱣᱮ ᱠᱟᱱᱟ, ᱡᱩᱫᱤ ᱠᱚ ᱯᱷᱟᱸᱥᱟᱣᱮ ᱠᱟᱱᱟ ᱛᱟᱦᱚᱞᱮ ᱨᱤᱯᱞᱟᱭ ᱵᱷᱤᱰᱤᱭᱳ ᱫᱚ ᱪᱮᱫᱟᱜ ᱵᱟᱭ ᱟᱹᱜᱩᱭᱮᱫᱟ? ᱟᱠᱟ ᱵᱷᱩᱜᱟᱹᱜ ᱨᱮ ᱤᱭᱟᱹᱣ ᱠᱟᱱᱟ, ᱪᱩᱠᱩ ᱠᱟᱱᱟᱭ᱾ ᱫᱮᱲᱟ ᱛᱟᱯᱮ ᱩᱱᱤ ᱯᱮ ᱥᱟᱯᱳᱨᱴᱮ ᱠᱟᱱᱟ, ᱱᱤᱨᱞᱚᱡᱽᱡᱚ ᱤᱝᱲᱟᱝ ᱜᱮᱱᱮᱡ᱾ ᱩᱱᱟᱹᱜ ᱡᱩᱫᱤ ᱱᱤᱨᱫᱳᱥ ᱵᱟᱝ ᱠᱟᱱᱟ ᱛᱟᱦᱚᱞᱮ ᱪᱮᱫᱟᱜ ᱮ ᱪᱩᱠᱩ ᱵᱟᱲᱟᱭ ᱠᱟᱱᱟ? ᱯᱩᱞᱤᱥ ᱠᱚ ᱥᱮᱸᱫᱽᱨᱟᱭ ᱠᱟᱱᱟ, ᱪᱮᱫᱟᱜ ᱵᱟᱠᱚ ᱧᱟᱢᱮ ᱠᱟᱱᱟ? ᱱᱤᱰᱤᱦᱤ ᱪᱚᱛᱚᱜ ᱜᱮᱱᱮᱡ ᱮᱢ, ᱡᱟᱦᱟᱸᱭ ᱵᱟᱭ ᱫᱳᱥ ᱠᱟᱱ ᱩᱱᱤ ᱪᱮᱫᱟᱜ ᱮ ᱪᱩᱠᱩ ᱵᱟᱲᱟᱭᱟ? ᱢᱟᱥᱮ ᱞᱟᱹᱭ ᱯᱮ, ᱟᱯᱮ ᱥᱟᱢᱟᱱᱱᱚ ᱵᱩᱫᱽᱫᱷᱤ ᱵᱟᱹᱱᱩᱜ ᱛᱟᱯᱮᱭᱟ? ᱫᱮᱲᱟ ᱛᱟᱯᱮ ᱩᱱᱤ ᱯᱮ ᱥᱟᱯᱳᱨᱴᱮ ᱠᱟᱱᱟ, ᱱᱤᱥᱪᱚᱭ ᱡᱟᱦᱟᱱᱟᱜ ᱮ ᱵᱷᱩᱞ ᱟᱠᱟᱫᱟ ᱚᱱᱟ ᱞᱟᱹᱜᱤᱫ ᱛᱮ ᱪᱩᱠᱩ ᱵᱟᱲᱟᱭ ᱠᱟᱱᱟᱭ᱾ ᱤᱱᱟᱹ ᱢᱤᱫᱴᱤᱡ ᱤᱝᱲᱟᱝ ᱥᱟᱢᱟᱱᱱᱚ ᱵᱩᱫᱽᱫᱷᱤ ᱦᱚᱸ ᱵᱟᱹᱱᱩᱜ ᱛᱟᱯᱮᱭᱟ, ᱩᱱᱤ ᱞᱮᱠᱟᱜᱮ ᱰᱮᱠᱮ ᱵᱷᱩᱜᱟᱹᱜ ᱨᱮ ᱡᱟᱹᱱᱤᱡ ᱦᱮᱱᱟᱜ ᱟᱠᱟᱫ ᱛᱟᱯᱮᱭᱟ᱾ ᱩᱱᱤ ᱯᱮ ᱥᱟᱯᱳᱨᱴ ᱠᱟᱱᱟ, ᱫᱮᱲᱟ ᱛᱟᱯᱮ᱾ ᱟᱯᱮ ᱜᱮ ᱱᱟᱥᱮᱱᱟᱜ ᱤᱭᱟᱹᱭ ᱯᱮ, ᱠᱚᱢᱚᱱ ᱥᱮᱱᱥ ᱵᱟᱹᱱᱩᱜ ᱛᱟᱯᱮᱭᱟ? ᱫᱮᱲᱟ ᱛᱟᱯᱮ ᱡᱮ ᱩᱱᱤ ᱡᱩᱫᱤ ᱵᱟᱭ ᱜᱟᱹᱞᱛᱤ ᱠᱟᱫᱟ, ᱩᱱᱤ ᱞᱚᱵᱚ ᱜᱟᱹᱭ ᱦᱚᱛᱮᱡ ᱛᱮ ᱡᱩᱫᱤ ᱩᱱᱤ ᱠᱩᱲᱤ ᱵᱟᱭ ᱜᱚᱡ ᱠᱟᱱᱟ, ᱛᱟᱦᱚᱞᱮ ᱪᱮᱫᱟᱜ ᱮ ᱪᱩᱠᱩ ᱵᱟᱲᱟᱭ ᱠᱟᱱᱟ ᱞᱚᱵᱚ ᱜᱟᱹᱭ? ᱦᱮᱸ, ᱩᱱᱤ ᱞᱚᱵᱚ ᱦᱟᱸᱥᱫᱟ ᱪᱮᱫᱟᱜ ᱮ ᱪᱩᱠᱩ ᱵᱟᱲᱟᱭ ᱠᱟᱱᱟ? ᱯᱩᱞᱤᱥ ᱴᱷᱮᱡ ᱥᱟᱵ ᱦᱚᱪᱚ ᱟᱨ ᱡᱚᱛᱚ ᱜᱮ ᱯᱚᱨᱤᱥᱠᱟᱨ ᱮ ᱞᱟᱹᱭ ᱦᱚᱪᱚ᱾ ᱛᱚᱵᱮ ᱛᱚ ᱤᱭᱟᱹ ᱟᱞᱮ ᱦᱚᱸᱞᱮ ᱢᱮᱱᱟ, ᱵᱟᱭ ᱵᱷᱟᱹᱭ, ᱱᱩᱭ ᱫᱚ, ᱛᱚᱵᱮ ᱛᱚ ᱯᱚᱨᱤᱥᱠᱟᱨᱚᱜᱼᱟ ᱡᱮ ᱞᱚᱵᱚ ᱦᱟᱸᱥᱫᱟ ᱫᱚ ᱫᱳᱥᱤ ᱵᱟᱝ ᱠᱟᱱᱟᱭ᱾ ᱛᱚᱵᱮ ᱟᱡ ᱜᱮ ᱪᱩᱠᱩ ᱵᱟᱲᱟᱭ ᱠᱟᱱᱟ, ᱱᱚᱣᱟ ᱫᱚ ᱯᱨᱚᱢᱟᱱᱚᱜ ᱠᱟᱱ ᱜᱮ ᱡᱮ ᱱᱩᱭ ᱜᱮ ᱞᱚᱵᱚ ᱦᱟᱸᱥᱫᱟ ᱜᱮ ᱤᱭᱟᱹ ᱠᱟᱱᱟ, ᱫᱳᱥᱤ ᱠᱟᱱᱟ, ᱚᱱᱟ ᱞᱟᱹᱜᱤᱫ ᱫᱚ ᱪᱩᱠᱩ ᱵᱟᱲᱟᱭ ᱠᱟᱱᱟᱭ᱾ ᱤᱧ ᱡᱩᱫᱤ ᱵᱟᱹᱧ ᱫᱳᱥᱟ, ᱪᱮᱫᱟᱜ ᱤᱧ ᱪᱩᱠᱩ ᱵᱟᱲᱟᱭᱟ? ᱤᱧ ᱠᱷᱟᱡ ᱫᱚ ᱡᱩᱫᱤ ᱵᱟᱹᱧ ᱫᱳᱥᱟ, ᱛᱟᱦᱚᱞᱮ ᱯᱩᱞᱤᱥ ᱥᱟᱢᱟᱝ ᱨᱮ ᱦᱮᱡ ᱠᱟᱛᱮᱧ ᱞᱟᱹᱭᱟ ᱡᱮ ᱤᱧ ᱫᱚ ᱫᱳᱥᱤ ᱫᱚ ᱵᱟᱝ ᱠᱟᱹᱱᱟᱹᱧ, ᱪᱮᱫ ᱪᱮᱫ ᱜᱷᱚᱴᱟᱣ ᱠᱟᱱᱟ, ᱚᱱᱟ ᱠᱚ ᱡᱚᱛᱚᱧ ᱞᱟᱹᱭᱟ᱾ ᱥᱮ ᱟᱡ ᱜᱮ ᱪᱩᱠᱩ ᱵᱟᱲᱟᱭ ᱠᱟᱱᱟ, ᱛᱚ ᱱᱚᱣᱟ ᱠᱷᱚᱱ ᱢᱟ ᱯᱨᱚᱢᱟᱱᱚᱜ ᱠᱟᱱ ᱜᱮ᱾ बात तो सही है। ᱡᱟᱦᱟᱸᱭ ᱜᱮ ᱞᱚᱵᱚ ᱦᱟᱸᱥᱫᱟ ᱠᱚ ᱨᱳᱥᱴᱮ ᱠᱟᱱᱟ, ᱫᱮᱲᱟ ᱛᱟᱠᱚ ᱩᱱᱠᱩ ᱱᱤᱭᱮ ᱜᱮ ᱟᱨᱚ ᱫᱷᱟᱢᱠᱤ ᱠᱚ ᱮᱢᱟ ᱠᱚ ᱠᱟᱱᱟ ᱡᱮ ᱞᱚᱵᱚ ᱦᱟᱸᱥᱫᱟ ᱪᱮᱫᱟᱜ ᱯᱮ ᱱᱚᱝᱠᱟᱭ ᱠᱟᱱᱟ, ᱤᱭᱟᱹ ᱥᱟᱢᱟᱜ ᱜᱚᱡ ᱯᱮᱭᱟ ᱞᱟᱝ ᱥᱮ ᱞᱟᱝ ᱨᱮᱛᱟ ᱜᱚᱡ ᱯᱮᱭᱟ᱾ ᱫᱮᱲᱟ ᱛᱟᱯᱮ ᱟᱹᱰᱤ ᱦᱤᱢᱢᱚᱛ ᱛᱟᱢ, ᱨᱟᱹᱱᱰᱤ ᱤᱝᱲᱟᱝ ᱜᱮᱱᱮᱡ ᱯᱮ, ᱦᱚᱲ ᱨᱮᱛᱟ ᱜᱚᱡ ᱨᱮᱭᱟᱜ᱾ ᱩᱱᱟᱹᱜ ᱡᱩᱫᱤ ᱤᱭᱟᱹ ᱯᱮ, ᱩᱱᱤ ᱯᱮ ᱥᱟᱯᱳᱨᱴ ᱛᱟᱦᱚᱞᱮ ᱟᱹᱜᱩ ᱠᱟᱛᱮ ᱟᱯᱮ ᱴᱷᱮᱡ ᱫᱚᱲᱚᱢ ᱯᱮ, ᱫᱮᱲᱟ ᱛᱚᱵᱮ ᱤᱱᱴᱟᱨᱵᱷᱤᱭᱩ ᱦᱟᱛᱟᱣ ᱛᱟᱭ ᱯᱮ ᱡᱮ ᱪᱮᱫᱟᱜ ᱮᱢ ᱪᱩᱠᱩ ᱵᱟᱲᱟᱭ ᱠᱟᱱᱟ, ᱡᱟᱦᱟᱸ ᱥᱟᱹᱨᱤ ᱠᱟᱛᱷᱟ ᱠᱟᱱᱟ ᱡᱚᱛᱚ ᱦᱚᱲ ᱥᱚᱫᱚᱨ ᱠᱚᱢᱮ, ᱡᱚᱛᱚ ᱦᱚᱲ ᱜᱮ ᱤᱭᱟᱹ ᱫᱚᱠᱚ ᱪᱟᱹᱭᱚᱜ ᱠᱟᱱᱟ, ᱵᱩᱡᱽ ᱫᱚᱠᱚ ᱪᱟᱹᱭᱚᱜ ᱠᱟᱱᱟ ᱡᱮ ᱪᱮᱫ ᱪᱤᱠᱟ ᱞᱮᱱᱟ ᱪᱮᱫ ᱵᱟᱝ᱾ ᱡᱩᱫᱤ ᱟᱢ ᱥᱟᱹᱵᱩᱥᱚᱜ ᱠᱟᱱᱟᱢ, ᱡᱩᱫᱤ ᱟᱢ ᱤᱭᱟᱹ ᱫᱳᱥᱤ ᱵᱟᱝ ᱠᱟᱱᱟᱢ, ᱛᱟᱦᱚᱞᱮ ᱤᱭᱟᱹ ᱵᱷᱤᱰᱤᱭᱳ ᱡᱩᱛ ᱢᱮ ᱢᱤᱫᱴᱮᱱ ᱨᱤᱯᱞᱮ ᱵᱷᱤᱰᱤᱭᱳ, ᱡᱮ ᱤᱧ ᱱᱚᱝᱠᱟ ᱱᱚᱝᱠᱟ ᱜᱷᱚᱴᱟᱣ ᱠᱟᱱᱟ, ᱤᱧ ᱫᱚ ᱱᱚᱣᱟ ᱨᱮᱫᱚ ᱠᱳᱱᱳ ᱤᱭᱟᱹ ᱜᱮ ᱵᱟᱹᱱᱩᱧᱟ, ᱤᱱᱵᱷᱚᱞᱵᱷ ᱜᱮ ᱵᱟᱹᱱᱩᱧᱟ᱾ ᱛᱟᱦᱚᱞᱮ ᱚᱱᱟ ᱠᱷᱚᱡ ᱜᱮ ᱢᱤᱫᱴᱮᱡ ᱵᱷᱤᱰᱤᱭᱳᱢ ᱡᱩᱛ ᱞᱮᱠᱷᱟᱡ ᱜᱮᱛᱚ ᱦᱩᱭᱩᱜᱼᱟ᱾ ᱥᱮᱛᱟᱜ ᱟᱢ ᱫᱚᱢ ᱪᱩᱠᱩ ᱵᱟᱲᱟᱭ ᱠᱟᱱᱟ, ᱱᱚᱣᱟ ᱠᱷᱚᱡ ᱫᱚ ᱯᱨᱚᱢᱟᱱᱚᱜ ᱠᱟᱱ ᱜᱮᱭᱟ ᱛᱚ᱾ ᱟᱢᱟᱜ ᱰᱮᱠᱮ ᱨᱮᱜᱮ ᱞᱚᱥᱚᱫ ᱦᱮᱱᱟᱜᱼᱟ, ᱟᱢ ᱦᱚᱛᱮᱡ ᱛᱮᱜᱮ ᱩᱱᱤ ᱠᱩᱲᱤ ᱫᱚᱭ ᱜᱚᱡ ᱟᱠᱟᱱᱟ᱾ ᱵᱟᱠᱷᱟᱡ ᱫᱚ ᱚᱠᱚᱭ ᱜᱮ ᱪᱩᱠᱩ ᱵᱟᱲᱟᱭᱟ ᱵᱤᱱᱟᱹ ᱫᱳᱥ ᱛᱮ? কেসটা তুমি ধরেই ফেলেছো। ᱛᱤᱱ ᱫᱤᱱᱮᱢ ᱪᱩᱠᱩ ᱵᱟᱲᱟᱭᱟ? ᱫᱮᱲᱟ ᱵᱟᱛᱟᱢ, ᱯᱩᱞᱤᱥ ᱴᱷᱮᱡ ᱫᱚᱢ ᱥᱟᱵ ᱦᱚᱪᱚᱜ ᱜᱮᱭᱟ, ᱮᱱ ᱦᱤᱞᱳᱜ ᱜᱮ ᱚᱱᱟ ᱢᱚᱴᱟ ᱠᱟᱰᱮᱡ ᱠᱚ ᱴᱷᱮᱞᱟᱣ ᱠᱷᱟᱹᱲ ᱢᱟ ᱱᱤᱰᱷᱤ ᱨᱮ᱾ ᱛᱤᱱᱟᱹᱜ ᱜᱚᱨᱢᱤ ᱛᱟᱢ ᱢᱟ, ᱫᱮᱲᱟ ᱛᱟᱢ ᱵᱟᱹᱦᱩ ᱨᱮᱭᱟᱜ 10-12ᱴᱤ ᱵᱟᱹᱦᱩᱢ ᱤᱭᱟᱹᱭᱮᱫ ᱠᱚᱣᱟ, ᱛᱚᱠᱷᱚᱱ ᱜᱮᱢ ᱴᱷᱟᱱᱰᱟᱜᱼᱟ᱾ ᱵᱮᱦᱮᱧ ᱪᱳᱫ ᱜᱮ ᱱᱮ᱾ ᱟᱭᱩ ᱫᱚ ᱤᱭᱟᱹ ᱜᱮᱢ ᱧᱟᱢ ᱮᱲᱟ ᱠᱟᱜ ᱠᱚᱣᱟ, ᱚᱱᱟ ᱞᱟᱹᱜᱤᱫ ᱰᱟᱺᱜᱩᱣᱟᱹ ᱠᱚᱲᱟ ᱞᱮᱠᱟᱢ ᱫᱟᱬᱟ ᱵᱟᱲᱟᱭ, ᱰᱟᱺᱜᱩᱣᱟᱹ ᱠᱚᱲᱟᱢ ᱞᱟᱹᱭᱚᱜ ᱠᱟᱱᱟ᱾ तुम्हें शर्म है कुछ? ᱚᱱᱟ ᱫᱩᱞᱟᱹᱲ ᱠᱮᱫ, ᱫᱩᱞᱟᱹᱲ ᱠᱮᱫ ᱜᱮᱭᱟᱞᱤᱧ, ᱛᱚ ᱩᱱᱤ ᱜᱤᱫᱽᱨᱟᱹ ᱫᱚ ᱵᱟᱹᱲᱤᱡ ᱜᱤᱰᱤ ᱠᱟᱭᱟ ᱚᱱᱠᱟ ᱞᱮᱠᱟ᱾ ᱟᱨ ᱴᱷᱤᱠ ᱜᱮᱭᱟ, ᱢᱩᱪᱟᱹᱫ ᱞᱟᱝ ᱟᱞᱟᱝᱟᱜ ᱫᱩᱞᱟᱹᱲ ᱨᱮᱭᱟᱜ, ᱡᱮ ᱟᱢᱨᱮᱱ ᱜᱚᱜᱚ ᱵᱟᱵᱟ ᱟᱭᱩ ᱟᱢᱨᱮᱱ ᱜᱤᱫᱽᱨᱟᱹ ᱠᱚ ᱢᱮᱱᱟᱜ ᱠᱚ ᱛᱟᱢᱟ᱾ ᱥᱟᱞᱚᱢᱤ ᱢᱮᱱ ᱠᱮᱫᱟ ᱡᱮ ᱵᱟᱝ, ᱱᱤᱛᱚᱜ ᱫᱚ ᱵᱟᱞᱟᱝ ᱛᱟᱦᱮᱱᱟ, ᱤᱧᱟᱹᱜ ᱯᱷᱳᱴᱳ ᱠᱚ ᱪᱮᱫ ᱛᱮ ᱠᱚ ᱢᱮᱱᱟᱜ ᱛᱟᱞᱟᱝᱟ ᱡᱚᱛᱚ ᱰᱤᱞᱤᱴ ᱪᱟᱵᱟᱭ ᱢᱮ ᱟᱨ ᱟᱞᱟᱝᱟᱜ ᱫᱚ ᱥᱟᱱᱟᱢᱟᱜ ᱪᱟᱵᱟᱭᱮᱱᱟ᱾ ᱢᱮᱱᱠᱷᱟᱱ ᱞᱚᱵᱚ ᱦᱟᱸᱥᱫᱟ ᱪᱮᱫ ᱢᱮᱱ ᱠᱮᱫᱟ? ᱯᱷᱳᱴᱳ ᱠᱚ ᱵᱟᱹᱧ ᱰᱤᱞᱤᱴᱟ ᱟᱨ ᱡᱟᱦᱟᱸ ᱛᱤᱱᱟᱹᱜ ᱫᱩᱵᱟᱭ ᱜᱮ ᱪᱟᱞᱟᱣ ᱞᱮᱱᱟ, ᱯᱨᱟᱭᱵᱷᱮᱴ ᱯᱷᱳᱴᱳ ᱠᱚ ᱛᱟᱦᱮᱸ ᱠᱟᱱᱟ, ᱯᱨᱟᱭᱵᱷᱮᱴ ᱵᱷᱤᱰᱤᱭᱳ ᱠᱚ ᱛᱟᱦᱮᱸ ᱠᱟᱱ ᱛᱤᱧᱟ, ᱚᱱᱟ ᱫᱚ ᱞᱟᱹᱭ ᱛᱮᱦᱚᱸ ᱵᱟᱝ ᱜᱟᱱᱚᱜᱼᱟ, ᱧᱮᱞ ᱛᱮᱦᱚᱸ ᱵᱟᱝ ᱜᱟᱱᱚᱜᱼᱟ, ᱚᱱᱠᱟᱱ ᱵᱷᱤᱰᱤᱭᱳ ᱠᱚ ᱛᱟᱦᱮᱸ ᱠᱟᱱᱟ᱾ ᱟᱨ ᱢᱮᱛᱟ ᱫᱮᱭᱟ, ᱱᱚᱣᱟ ᱵᱷᱤᱰᱤᱭᱳ ᱵᱟᱹᱧ ᱰᱤᱞᱤᱴᱟ, ᱱᱚᱣᱟ ᱵᱷᱤᱰᱤᱭᱳ ᱵᱷᱟᱭᱨᱟᱞ ᱛᱟᱢᱟ, ᱤᱧ ᱛᱩᱞᱩᱡ ᱵᱟᱢ ᱛᱟᱦᱮᱱ ᱠᱷᱟᱡ, ᱤᱧ ᱛᱩᱞᱩᱡ ᱵᱟᱢ ᱫᱩᱞᱟᱹᱲ ᱠᱷᱟᱡ᱾ ᱢᱟᱥᱮ ᱛᱟᱦᱚᱞᱮ ᱢᱮᱱ ᱢᱮ, ᱱᱩᱭ ᱫᱚ ᱪᱮᱫ ᱞᱮᱠᱟᱱ ᱵᱷᱤᱲᱣᱟᱹ ᱦᱚᱲ? ᱱᱚᱝᱠᱟᱱ ᱵᱷᱤᱲᱣᱟᱹ ᱦᱚᱲ ᱯᱨᱤᱛᱷᱤᱵᱤ ᱨᱮ ᱢᱮᱱᱟᱜ ᱠᱟᱜ ᱠᱚᱣᱟ? ᱢᱟᱥᱮ ᱢᱮᱱ ᱢᱮ, ᱩᱱᱤ ᱠᱩᱲᱤ ᱡᱚᱠᱷᱚᱱᱮ ᱪᱟᱹᱭᱚᱜ ᱠᱟᱱᱟᱭ ᱡᱮ ᱟᱢ ᱥᱚᱸᱜᱮ ᱤᱭᱟᱹ ᱵᱟᱝ ᱤᱭᱟᱹ ᱥᱟᱱᱟᱧ ᱠᱟᱱᱟ, ᱨᱤᱞᱮᱥᱚᱱ ᱫᱚ ᱵᱟᱝ ᱫᱚᱦᱚ ᱥᱟᱱᱟᱧ ᱠᱟᱱᱟ, ᱛᱚ ᱚᱸᱰᱮ ᱵᱟᱹᱜᱤᱭᱟᱭ ᱢᱮ᱾ ᱫᱮᱲᱟ ᱫᱚ ᱥᱮ ᱟᱨ ᱩᱱᱤᱢ ᱵᱞᱮᱠᱢᱮᱞᱮ ᱠᱟᱱᱟ, ᱱᱤᱰᱷᱤ ᱤᱝᱲᱟᱝ ᱜᱮ ᱮᱢ᱾ ᱚᱱᱟ ᱵᱞᱮᱠᱢᱮᱞ ᱦᱚᱛᱮᱡ ᱛᱮᱜᱮ ᱛᱚ ᱩᱱᱤ ᱫᱚ ᱡᱟᱹᱱᱤᱡ ᱥᱩᱥᱟᱭᱤᱰ ᱠᱟᱫᱟ᱾ ᱱᱤᱛᱚᱜ ᱫᱚᱢ ᱪᱩᱠᱩ ᱵᱟᱲᱟᱭ ᱠᱟᱱᱟ, ᱦᱟᱱᱟ ᱵᱷᱩᱜ ᱱᱟᱣᱟ ᱵᱷᱩᱜ, ᱵᱮᱦᱮᱱ ᱪᱩᱫ ᱜᱮ ᱮᱢ᱾ और अभी तो रुको, क्लाइमैक्स अभी बाकी है। ᱫᱮᱲ ᱥᱚᱢᱚᱭ ᱫᱚ ᱵᱟᱢ ᱪᱤᱱᱛᱟᱹ ᱠᱟᱫᱟ ᱡᱮ ᱱᱚᱝᱠᱟ ᱦᱩᱭᱩᱜᱼᱟ᱾ ᱱᱤᱛᱚᱜ ᱛᱚᱠᱷᱚᱱ ᱫᱚ ᱤᱭᱟᱹ ᱧᱟᱢ ᱛᱮ, ᱱᱩᱭ ᱪᱩᱪᱩᱡ ᱧᱟᱢ ᱛᱮ ᱵᱤᱨᱟᱴ ᱮᱢ ᱫᱷᱟᱹᱠᱩᱡ ᱟᱠᱟᱫᱟ᱾ ᱨᱟᱹᱱᱰᱤ ᱡᱚᱛᱚ ᱢᱤᱫᱴᱮᱡ ᱜᱤᱫᱽᱨᱟᱹ ᱦᱚᱸᱢ ᱤᱭᱟᱹ ᱫᱮ, ᱩᱱᱤ ᱡᱚᱠᱷᱚᱱᱮ ᱢᱮᱱᱫᱟ ᱡᱮ ᱱᱤᱛᱚᱜ ᱫᱚ ᱚᱱᱟ ᱨᱤᱞᱮᱥᱚᱱ ᱞᱟᱝ ᱪᱟᱵᱟᱭᱟ, ᱪᱟᱵᱟᱭ ᱵᱮᱱ᱾ ᱫᱮᱲᱟ ᱛᱚ ᱯᱮᱭᱟ ᱵᱟᱨᱭᱟ ᱵᱟᱹᱦᱩ ᱛᱮ ᱵᱟᱝ ᱤᱭᱟᱹ ᱞᱮᱱ ᱛᱟᱢᱟ, ᱟᱨ ᱩᱱᱤ ᱦᱚᱸ ᱢᱮᱱᱫᱟᱹᱧ ᱵᱟᱯᱞᱟᱭᱮᱭᱟ᱾ ᱵᱷᱤᱲᱵᱩ ᱡᱚᱛᱚ ᱜᱮ ᱱᱮ ᱮᱢ᱾ ᱪᱤᱞᱤ ᱰᱮᱠᱮᱭᱟ? ᱮᱸᱰᱮᱠᱷᱟᱱ ᱱᱩᱭ ᱦᱚᱸᱢ ᱤᱭᱟᱹ ᱠᱮᱭᱟ, ᱫᱮᱲ ᱯᱨᱮᱜᱱᱮᱱᱴ ᱠᱮᱭᱟ, ᱱᱩᱭ ᱦᱚᱸᱢ ᱵᱟᱹᱜᱤᱭᱟᱭ ᱠᱮᱭᱟ, ᱟᱢᱨᱮᱱ ᱜᱤᱫᱽᱨᱟᱹ ᱱᱩᱭ ᱦᱚᱸ ᱟᱹᱥᱩᱞ ᱠᱟᱭ ᱠᱮᱭᱟ᱾ ᱵᱩᱥᱲᱤ ᱡᱚᱛᱚ ᱜᱮ ᱱᱮ ᱮᱢ᱾ ᱪᱷᱤ, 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 ᱱᱚᱝᱠᱟᱱ ᱵᱷᱤᱲᱣᱟᱹ ᱦᱚᱲ ᱫᱚ ᱯᱨᱤᱛᱷᱤᱵᱤ ᱨᱮ ᱵᱟᱹᱧ ᱧᱮᱞ ᱟᱠᱟᱫ ᱠᱚᱣᱟ ᱵᱟᱵᱟᱨᱮ᱾ ᱟᱨ ᱱᱩᱠᱩ ᱞᱚᱵᱚ ᱜᱮ ᱨᱮ ᱥᱟᱯᱳᱨᱴᱟᱨ ᱠᱚ ᱢᱮᱱᱫᱟ, ᱩᱱᱤ ᱧᱮᱞ ᱛᱮᱠᱚ ᱡᱩᱞᱟᱜ ᱠᱟᱱᱟ, ᱩᱱᱤᱭᱟᱜ ᱥᱟᱠᱥᱮᱥ ᱧᱮᱞ ᱛᱮᱠᱚ ᱡᱩᱞᱟᱜ ᱠᱟᱱᱟ, ᱚᱱᱟ ᱞᱟᱹᱜᱤᱫ ᱩᱱᱤ ᱠᱚ ᱨᱳᱥᱴᱮ ᱠᱟᱱᱟ᱾ ᱫᱮᱲᱟ ᱛᱟᱢ ᱜᱮ ᱱᱮ ᱮᱢ, ᱵᱷᱤᱲᱣᱟᱹ ᱜᱮ ᱱᱮ ᱯᱮ᱾ ᱟᱨ ᱟᱡ ᱫᱚ ᱩᱱᱤ ᱤᱭᱟᱹ ᱧᱮᱞᱛᱮ, ᱡᱟᱹᱱᱤᱡ ᱨᱟᱭᱰᱟᱨ ᱠᱩᱲᱤ ᱧᱮᱞᱛᱮ ᱡᱚᱞᱟᱜ ᱠᱟᱱ ᱛᱟᱦᱮᱱᱟᱭ, ᱚᱱᱟ ᱞᱟᱹᱜᱤᱫ ᱛᱮ ᱵᱞᱮᱠᱢᱮᱞ ᱠᱮᱫᱮᱭᱟ, ᱚᱱᱟ ᱞᱟᱹᱜᱤᱫ ᱛᱮ ᱥᱩᱥᱟᱭᱤᱰ ᱦᱚᱪᱚ ᱠᱮᱫᱮᱭᱟ ᱵᱟᱫᱽᱫᱷᱚ ᱦᱚᱭᱮ᱾ ᱛᱟᱦᱞᱮ ᱛᱚ ᱩᱱᱤᱭᱟᱜ ᱥᱟᱠᱥᱮᱥ ᱧᱮᱞᱛᱮ ᱡᱩᱞᱟᱜ ᱠᱟᱱ ᱛᱟᱦᱮᱱᱟᱭ, ᱩᱱᱤ ᱫᱚ ᱡᱟᱹᱱᱤᱡ ᱵᱮᱥᱤ ᱯᱚᱭᱥᱟᱭ ᱤᱭᱟᱹᱭᱮᱫ ᱛᱟᱦᱮᱱᱟᱭ, ᱟᱨᱱᱤᱝ ᱮᱫ ᱛᱟᱦᱮᱱᱟᱭ, ᱚᱱᱟ ᱞᱟᱹᱜᱤᱫ ᱛᱮ ᱩᱱᱤ ᱧᱮᱞ ᱛᱮᱫᱚ ᱡᱩᱞᱟᱜ ᱠᱟᱱ ᱛᱟᱦᱮᱱ ᱛᱮ ᱩᱱᱤ ᱫᱚ ᱥᱩᱥᱟᱭᱤᱰ ᱦᱚᱪᱚ ᱠᱮᱫᱮᱭᱟᱭ ᱫᱩᱞᱟᱹᱲ ᱡᱟᱹᱞ ᱨᱮ ᱯᱷᱟᱸᱥᱟᱣ ᱠᱟᱛᱮ᱾ ᱟᱯᱮ ᱡᱚᱠᱷᱚᱱ ᱯᱮ ᱚᱱᱠᱟ ᱯᱮ ᱢᱮᱛᱟᱹᱧ, ᱤᱧ ᱦᱚᱸᱛᱚ ᱚᱱᱠᱟᱧ ᱢᱮᱱᱟ, ᱫᱮᱲᱟ ᱵᱟᱛᱟ ᱯᱮ᱾ शाबाश बेटा। ᱱᱩᱭ ᱫᱚ ᱢᱤᱫᱴᱮᱡ ᱠᱷᱟᱹᱱᱠᱤ ᱪᱷᱤᱞᱟ ᱠᱟᱱᱟᱭ, ᱫᱮᱲᱟ ᱵᱟᱛᱟ ᱵᱷᱤᱲᱣᱟᱹᱜ ᱠᱟᱱᱟᱭ, ᱪᱷᱟᱹᱜᱩᱭᱞᱟ ᱠᱟᱱᱟᱭ᱾ ᱪᱤᱠᱟ ᱠᱟᱛᱮ ᱪᱚ ᱢᱟᱹᱱᱢᱤ ᱡᱚᱱᱢᱚ ᱨᱮᱫᱚᱭ ᱤᱭᱟᱹ ᱟᱠᱟᱫ, ᱡᱚᱱᱢᱚᱭ ᱟᱹᱜᱩ ᱟᱠᱟᱫ, ᱤᱧ ᱜᱤᱧ ᱪᱤᱱᱛᱟᱹ ᱵᱟᱲᱟᱭᱮᱫᱟ, ᱰᱷᱮᱢᱱᱟ ᱪᱩᱫᱟ ᱢᱮᱱᱮ᱾ ᱱᱚᱝᱠᱟᱱ ᱢᱟᱱᱮ ᱪᱮᱫ ᱮᱢ ᱢᱮᱱᱟ, ᱢᱮᱱ ᱨᱮᱭᱟᱜ ᱵᱷᱟᱥᱟ ᱵᱟᱹᱧ ᱵᱩᱡᱽ ᱧᱟᱢ ᱮᱫᱟ᱾ ᱱᱩᱭ ᱫᱟᱲᱟᱣ ᱟᱛᱮ ᱥᱟᱢᱟᱝ ᱨᱮ ᱧᱟᱢ ᱠᱮᱭᱟ ᱵᱟᱝ, ᱨᱮᱛᱟ ᱜᱚᱡ ᱠᱤᱧ ᱤᱧ ᱦᱚᱸ ᱫᱟᱲᱟᱣ ᱟᱛᱟᱭ ᱢᱟᱫᱟᱨ ᱪᱩᱛ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱠᱚ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱭ ᱫᱚ ᱴᱟᱴᱟ᱾